ᱥᱟᱹᱜᱩᱱ ᱡᱚᱦᱟᱨ ᱜᱟᱛᱮ ᱠᱚ᱾ ᱛᱮᱦᱮᱧ ᱫᱚ ᱟᱨᱦᱚᱸ ᱢᱤᱫᱴᱮᱱ ᱵᱟᱯᱞᱟ ᱚᱲᱟᱜ ᱨᱤᱧ ᱦᱮᱡ ᱟᱠᱟᱱᱟ᱾ ᱛᱚ ᱚᱸᱰᱮᱱᱟᱜ ᱛᱮᱦᱮᱧᱟᱜ ᱵᱟᱯᱞᱟ ᱵᱷᱤᱰᱤᱭᱳᱧ ᱩᱫᱩᱜ ᱟᱯᱮᱭᱟ᱾ ᱟᱨ ᱛᱮᱦᱮᱧ ᱡᱮᱦᱮᱛᱩ ᱫᱟᱜ ᱵᱟᱯᱞᱟ ᱦᱩᱭᱩᱜ ᱠᱟᱱᱟ, ᱱᱚᱜᱼᱚᱭ ᱥᱟᱢᱱᱮ ᱨᱮᱯᱮ ᱧᱮᱞᱮᱫ ᱠᱚᱜᱮᱭᱟ, ᱱᱚᱜᱼᱚᱭ ᱱᱚᱰᱮ ᱵᱟᱵᱟ ᱟᱨ ᱱᱩᱭ ᱫᱚ ᱫᱟᱫᱟ ᱨᱮᱱ ᱢᱟᱹᱭᱮ ᱥᱟᱵ ᱤᱫᱤᱭᱮᱫᱮ ᱠᱟᱱᱟ᱾ ᱛᱚ ᱥᱟᱢᱱᱮ ᱨᱮ ᱫᱟᱜ ᱵᱟᱯᱞᱟ ᱠᱚ ᱫᱚᱱᱮᱫ ᱠᱟᱱᱟ᱾ ᱟᱨ ᱱᱚᱜᱼᱚᱭ ᱱᱚᱰᱮ ᱞᱟᱹᱴᱩᱭᱤᱡ ᱵᱟᱹᱦᱩ ᱠᱩᱲᱤ, ᱛᱚ ᱞᱟᱹᱴᱩᱭᱤᱡ ᱫᱚ ᱵᱟᱝ ᱠᱟᱱᱟ, ᱱᱩᱭ ᱫᱚ ᱛᱟᱞᱟᱭᱤᱡ ᱠᱟᱱᱟᱭ᱾ ᱛᱚ ᱱᱩᱭ ᱫᱚ ᱟᱞᱮ ᱨᱮᱱ ᱜᱮ᱾ ᱟᱨ ᱱᱚᱰᱮ ᱮᱱᱟᱱ ᱠᱷᱚᱱ ᱱᱚᱜᱼᱚᱭ ᱫᱟᱜ ᱵᱟᱯᱞᱟ ᱠᱚ ᱫᱚᱱᱮᱫ ᱠᱟᱱᱟ᱾ ᱛᱚ ᱚᱸᱰᱮ ᱫᱟᱜ ᱵᱟᱯᱞᱟ ᱫᱚᱱ ᱥᱮᱫ ᱜᱮ ᱪᱟᱞᱟᱜ ᱦᱩᱭᱩᱜᱼᱟ᱾ ᱛᱚ ᱚᱲᱟᱜ ᱠᱷᱚᱱ ᱡᱮᱦᱮᱛᱩ ᱵᱷᱤᱰᱤᱭᱳ ᱵᱟᱹᱧ ᱠᱚᱨᱟᱣ ᱠᱟᱫᱟ, ᱛᱚ ᱱᱚᱰᱮ ᱦᱮᱡ ᱠᱟᱛᱮ ᱜᱮ ᱱᱚᱜᱼᱚᱭ ᱠᱤᱪᱷᱩ ᱵᱷᱤᱰᱤᱭᱳᱧ ᱦᱟᱛᱟᱣᱮᱫ ᱠᱟᱱᱟ᱾ ᱟᱨ ᱢᱟᱴᱷ ᱥᱮᱫ ᱡᱮᱦᱮᱛᱩ ᱪᱟᱞᱟᱜ ᱨᱮᱱᱟᱜ ᱫᱚᱨᱠᱟᱨ ᱛᱟᱦᱮᱸ ᱠᱟᱱᱟ, ᱛᱚ ᱢᱟᱴᱷ ᱥᱮᱫ ᱪᱟᱞᱟᱣ ᱵᱟᱝ ᱦᱩᱭ ᱞᱮᱱᱟ᱾ ᱱᱚᱰᱮ ᱚᱲᱟᱜ ᱯᱷᱮᱰ ᱨᱮᱜᱮ ᱡᱮᱦᱮᱛᱩ ᱡᱟᱭᱜᱟ ᱢᱮᱱᱟᱜᱼᱟ, ᱛᱚ ᱱᱚᱰᱮ ᱜᱮᱠᱚ ᱱᱚᱜᱼᱚᱭ ᱠᱚ ᱫᱚᱱᱮᱫ ᱠᱟᱱᱟ᱾ ᱟᱨ ᱱᱚᱣᱟ ᱯᱟᱥᱮ ᱨᱮ ᱤᱧ ᱫᱤᱫᱤ ᱛᱟᱹᱠᱤᱱ ᱱᱚᱜᱼᱚᱭ ᱜᱤᱫᱽᱨᱟᱹᱭ ᱦᱮᱣ ᱠᱟᱫᱮ, ᱟᱨ ᱚᱱᱟ ᱯᱟᱥᱮ ᱨᱮ ᱩᱱᱤ ᱦᱚᱸ ᱩᱱᱤ ᱢᱟᱢᱟ ᱨᱮᱱ ᱠᱩᱲᱤ ᱠᱟᱱᱟᱭ᱾ ᱛᱚ ᱩᱱᱠᱤᱱ ᱦᱚᱸ ᱱᱟᱦᱟᱜ ᱠᱤᱱ ᱮᱱᱮᱡᱚᱜᱼᱟ᱾ ᱟᱨ ᱜᱤᱫᱽᱨᱟᱹᱭ ᱦᱮᱣ ᱠᱟᱫᱮ ᱩᱱᱤ ᱫᱚ ᱮᱠᱴᱩ ᱚᱥᱩᱥᱛᱷᱚ ᱧᱚᱜ ᱜᱮᱭᱟ ᱩᱱᱤ ᱫᱤᱫᱤ ᱫᱚ, ᱛᱚ ᱩᱱᱤ ᱫᱚ ᱵᱟᱭ ᱮᱱᱮᱡᱚᱜ ᱠᱟᱱᱟ᱾ ᱛᱚ ᱱᱚᱜᱼᱚᱭ ᱱᱚᱰᱮ ᱫᱟᱜ ᱵᱟᱯᱞᱟ ᱠᱚ ᱫᱚᱱᱮᱫ ᱠᱟᱱᱟ᱾ ᱟᱨ ᱱᱚᱰᱮ ᱯᱮ ᱧᱮᱞᱮᱫ ᱠᱚᱣᱟ ᱠᱟᱹᱴᱤᱡ ᱠᱟᱹᱴᱤᱡ ᱠᱩᱲᱤ ᱜᱤᱫᱽᱨᱟᱹ ᱜᱮ ᱵᱮᱥᱤᱨ ᱵᱷᱟᱜᱽ ᱢᱮᱱᱟᱜ ᱠᱚᱣᱟ᱾ ᱟᱨ ᱤᱧ ᱫᱚ ᱱᱚᱜᱼᱚᱭ ᱥᱟᱢᱱᱮ ᱨᱮ ᱵᱟᱹᱦᱩ ᱛᱟᱹᱞᱤᱧ ᱞᱤᱧ ᱥᱟᱵ ᱟᱠᱟᱱᱟ᱾ ᱟᱨ ᱤᱧ ᱫᱚ ᱦᱮᱸᱫᱮ ᱯᱟᱹᱧᱪᱤ ᱡᱮᱦᱮᱛᱩ, ᱟᱨ ᱤᱧ ᱯᱷᱮᱰ ᱨᱮ ᱱᱤᱞ ᱯᱟᱹᱧᱪᱤ ᱦᱚᱨᱚᱜ ᱠᱟᱜ, ᱩᱱᱤ ᱫᱚ ᱞᱟᱹᱴᱩᱭᱤᱡ ᱵᱟᱹᱦᱩ ᱛᱟᱞᱮ᱾ ᱛᱚ ᱟᱞᱮ ᱠᱚᱜᱮ ᱱᱚᱰᱮ ᱢᱮᱱᱟᱜ ᱞᱮᱭᱟ᱾ ᱟᱨ ᱱᱚᱜᱼᱚᱭ ᱱᱚᱣᱟ ᱫᱚᱱ ᱫᱚᱱ ᱛᱮ ᱮᱱᱮᱡ, ᱛᱚ ᱱᱚᱣᱟ ᱫᱚ ᱟᱹᱰᱤ ᱠᱟᱡᱟᱠ ᱜᱮ ᱞᱟᱸᱜᱟ ᱠᱟᱱᱟ᱾ ᱛᱚ ᱤᱧ ᱫᱚ ᱚᱱᱟᱛᱮ ᱥᱟᱭᱤᱰ ᱨᱤᱧ ᱛᱤᱸᱜᱩᱭᱮᱱᱟ, ᱵᱟᱹᱧ ᱮᱱᱮᱡ ᱫᱟᱲᱮᱭᱟᱜ ᱠᱟᱱᱛᱮ᱾ ᱛᱚ ᱚᱠᱚᱭ ᱠᱚ ᱪᱮᱫ ᱞᱮᱠᱟ ᱫᱟᱜ ᱵᱟᱯᱞᱟ ᱯᱮ ᱫᱚᱱ ᱫᱟᱲᱮᱭᱟᱜᱼᱟ, ᱮᱠᱴᱩ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱪᱮᱫᱟᱜ ᱥᱮ ᱤᱧ ᱫᱚ ᱟᱹᱰᱤ ᱠᱟᱡᱟᱠ ᱥᱮᱨᱚᱠᱚᱢ ᱮᱱᱮᱡ ᱵᱟᱹᱧ ᱮᱱᱮᱡ ᱫᱟᱲᱮᱭᱟᱜ ᱛᱮ, ᱛᱚ ᱱᱚᱝᱠᱟ ᱫᱩᱲᱩᱵ ᱫᱩᱲᱩᱵ ᱠᱟᱛᱮ ᱫᱚᱱ ᱠᱟᱛᱮ ᱮᱱᱮᱡ ᱫᱚ ᱟᱹᱰᱤ ᱚᱥᱩᱵᱤᱫᱷᱟ ᱜᱤᱧ ᱟᱹᱭᱠᱟᱹᱣᱟ᱾ ᱛᱚ ᱥᱟᱭᱤᱰ ᱨᱤᱧ ᱛᱤᱸᱜᱩ ᱟᱠᱟᱱᱟ᱾ ᱟᱨ ᱱᱚᱜᱼᱚᱭ ᱱᱚᱰᱮ ᱤᱧ ᱯᱟᱥᱮ ᱨᱮ ᱵᱟᱹᱦᱩ ᱦᱚᱸ᱾ ᱛᱚ ᱡᱚᱠᱷᱚᱱ ᱜᱮ ᱛᱤᱸᱜᱩ ᱠᱟᱛᱮ ᱠᱚ ᱮᱱᱮᱡᱚᱜ ᱠᱟᱱᱟ, ᱛᱚᱠᱷᱚᱱ ᱫᱚ ᱟᱵᱟᱨᱤᱧ ᱮᱱᱮᱡᱚᱜ ᱠᱟᱱᱟ᱾ ᱛᱚ ᱛᱤᱦᱤᱧ ᱜᱮ ᱡᱮᱦᱮᱛᱩ ᱵᱟᱹᱨᱭᱟᱹᱛᱚᱜ ᱪᱟᱞᱟᱜ ᱦᱩᱭᱩᱜᱼᱟ, ᱚᱱᱟ ᱞᱟᱹᱜᱤᱫ ᱛᱮ ᱩᱥᱟᱹᱨᱟ ᱠᱚ ᱫᱚᱱ ᱠᱟᱛᱮ ᱟᱨ ᱠᱚ ᱪᱟᱞᱟᱜᱼᱟ᱾ ᱛᱚ ᱟᱯᱮ ᱥᱟᱱᱟᱢ ᱠᱚ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱢᱤᱫᱴᱮᱡ ᱞᱟᱭᱤᱠ ᱯᱮ ᱮᱢᱟᱜᱼᱟ᱾ ᱟᱨ ᱢᱚᱡᱽ ᱡᱩᱫᱤ ᱯᱮ ᱟᱹᱭᱠᱟᱹᱣ ᱞᱮᱠᱷᱟᱡ ᱱᱚᱣᱟ ᱪᱮᱱᱮᱞ ᱯᱮ ᱥᱟᱵᱥᱠᱨᱟᱭᱤᱵ ᱠᱟᱜᱼᱟ᱾ ᱟᱨ ᱱᱚᱣᱟ ᱨᱮᱱᱟᱜ ᱢᱩᱪᱟᱹᱫ ᱯᱟᱨᱴ ᱫᱚ ᱟᱯᱮ ᱯᱚᱨᱮ ᱵᱷᱤᱰᱤᱭᱳ ᱨᱮᱧ ᱩᱫᱩᱜ ᱟᱯᱮᱭᱟ, ᱵᱟᱹᱨᱭᱟᱹᱛᱚᱜ ᱪᱟᱞᱟᱜ ᱟᱨ ᱚᱸᱰᱮᱱᱟᱜ ᱠᱤᱪᱷᱩ ᱫᱨᱤᱥᱥᱚ᱾ ᱛᱚ ᱢᱟ ᱛᱚᱵᱮ, ᱛᱮᱦᱮᱧ ᱫᱷᱟᱹᱵᱤᱡ ᱫᱚ ᱱᱤᱱᱟᱹᱜ ᱜᱮ᱾